ᱠᱷᱚᱱ ᱯᱮ ᱦᱮᱡ ᱠᱟᱱ ᱛᱮ? ᱥᱟᱠᱟᱨᱤ ᱠᱷᱚᱱᱟᱜ᱾ ᱥᱟᱠᱟᱨᱤ ᱠᱷᱚᱱᱟᱜ? ᱥᱟᱠᱟᱨᱤ ᱠᱷᱚᱱᱟᱜ᱾ ᱥᱟᱠᱟᱨᱤ ᱠᱷᱚᱱᱟᱜ? ᱛᱚ ᱯᱮᱲᱟ ᱵᱤᱴᱤ, ᱟᱯᱮ ᱱᱚᱰᱮ ᱯᱟᱛᱟ ᱮᱱᱮᱡ ᱦᱩᱭᱩᱜᱼᱟ? ᱦᱮᱸ, ᱯᱟᱛᱟ ᱮᱱᱮᱡ ᱜᱮᱞᱮ ᱦᱮᱡ ᱠᱟᱱᱟ᱾ ᱯᱟᱛᱟ ᱯᱮ ᱮᱱᱮᱡ? ᱦᱮᱸ᱾ ᱟᱯᱮ ᱱᱚᱰᱮ ᱪᱮᱫ ᱞᱮᱠᱟ ᱯᱟᱛᱟ ᱮᱱᱮᱡ ᱠᱚ ᱦᱩᱭᱩᱜᱼᱟ? ᱥᱟᱱᱛᱟᱞᱤ ᱥᱟᱝᱥᱠᱨᱤᱛᱤᱠ ᱮᱱᱮᱡ᱾ ᱮᱵᱟᱨ ᱟᱞᱮ ᱫᱚ ᱯᱨᱚᱛᱷᱚᱢ ᱵᱟᱨ ᱞᱮ ᱦᱮᱡ ᱠᱟᱱᱟ, ᱚᱱᱟ ᱠᱚᱫᱚ ᱵᱟᱞᱮ ᱵᱟᱰᱟᱭᱟ ᱴᱷᱤᱠ ᱜᱮ᱾ ᱮᱵᱟᱨ ᱯᱨᱚᱛᱷᱚᱢ ᱵᱟᱨ ᱞᱮ ᱦᱮᱡ ᱠᱟᱱᱟ᱾ ᱯᱨᱚᱛᱷᱚᱢ ᱜᱮᱯᱮ ᱦᱮᱡ ᱠᱟᱱᱟ? ᱟᱨ ᱚᱲᱟᱜ ᱫᱚ ᱛᱟᱦᱞᱮ ᱥᱟᱠᱟᱨ ᱨᱮᱜᱮ ᱵᱟᱝ? ᱦᱮᱸ᱾ ᱛᱚ ᱱᱚᱰᱮᱱᱟᱜ ᱥᱟᱠᱟᱨᱤ ᱵᱟᱝ? ᱛᱟᱦᱞᱮ ᱟᱯᱮ ᱯᱟᱛᱟ ᱯᱮ ᱮᱱᱮᱡ ᱜᱮᱭᱟ ᱛᱚ? ᱦᱮᱸ? ᱯᱟᱛᱟ ᱯᱮ ᱮᱱᱮᱡ ᱜᱮᱭᱟ? ᱯᱟᱛᱟ ᱮᱱᱮᱡ ᱫᱚ ᱵᱟᱞᱮ ᱵᱟᱰᱟᱭᱟ, ᱮᱵᱟᱨ ᱥᱮᱬᱟᱭᱟᱞᱮ᱾ ᱥᱮᱬᱟ ᱜᱮᱞᱮ ᱦᱮᱡ ᱠᱟᱱᱟ᱾ ᱯᱮ ᱦᱮᱡ ᱠᱟᱱᱟ᱾ ᱛᱟᱦᱞᱮ ᱯᱮᱲᱟ ᱵᱤᱴᱤ, ᱟᱵᱤᱱᱟᱜ ᱧᱩᱛᱩᱢ ᱫᱚ? ᱯᱟᱭᱮᱞ ᱢᱩᱨᱢᱩ᱾ ᱦᱮᱸ, ᱪᱮᱫ? ᱯᱟᱭᱮᱞ ᱴᱩᱰᱩ᱾ ᱟᱨ ᱵᱤᱴᱤ ᱟᱢᱟᱜ? ᱯᱨᱚᱢᱤᱞᱟ ᱢᱩᱨᱢᱩ᱾ ᱟᱞᱮ ᱫᱚ ᱦᱩᱲᱤᱭᱟᱹ ᱠᱷᱚᱱᱟᱜ ᱞᱮ ᱦᱮᱡ ᱟᱠᱟᱱᱟ᱾ ᱦᱩᱲᱤᱭᱟᱹ? ᱦᱮᱸ᱾ ᱚᱱᱟ ᱫᱚ ᱚᱠᱟ ᱥᱮᱱ ᱠᱟᱱ ᱛᱮ? ᱚᱱᱛᱮ᱾ ᱞᱟᱹᱭ ᱫᱚ ᱱᱩᱱ ᱥᱟᱺᱜᱤᱧ ᱠᱷᱚᱱ ᱯᱮ ᱦᱮᱡ ᱠᱟᱱ ᱫᱚ? ᱥᱮ ᱱᱚᱰᱮ ᱫᱚ ᱚᱠᱟ ᱞᱮᱠᱟ ᱯᱮᱲᱟ ᱚᱲᱟᱜ ᱞᱮᱠᱟ ᱥᱮ? ᱵᱟᱝ, ᱮᱢᱱᱤ ᱜᱮᱞᱮ ᱦᱮᱡ ᱟᱠᱟᱱᱟ᱾ ᱚ, ᱮᱢᱱᱤ ᱜᱮ? ᱟᱹᱛᱩ ᱠᱷᱚᱱ ᱜᱮ, ᱦᱮᱸ, ᱢᱮᱞᱟᱭᱮᱱ ᱞᱮ ᱦᱮᱡ ᱟᱠᱟᱱᱟ, ᱯᱟᱸᱪ ᱟᱹᱛᱩ ᱠᱟᱱᱟᱞᱮ᱾ ᱚ, ᱯᱟᱸᱪ ᱟᱹᱛᱩ? ᱦᱮᱸ᱾ ᱚ, ᱛᱚ ᱱᱚᱰᱮ ᱢᱮᱞᱟ ᱧᱮᱞ ᱯᱮ ᱦᱮᱡ ᱠᱟᱱᱟ, ᱪᱮᱫ ᱞᱮᱠᱟ ᱯᱮ ᱵᱩᱡᱷᱟᱹᱣ ᱫᱟ? ᱢᱚᱡᱽ ᱜᱮᱞᱮ ᱵᱩᱡᱽ ᱫᱟ᱾ ᱨᱟᱹᱥᱠᱟᱹ ᱜᱮ? ᱦᱮᱸ᱾ ᱨᱟᱹᱥᱠᱟᱹ ᱜᱮ, ᱟᱹᱰᱤ ᱫᱤᱱ ᱯᱚᱨ ᱢᱮᱞᱟ ᱦᱩᱭᱩᱜ ᱠᱟᱱᱟ᱾ ᱦᱮᱸ, ᱟᱹᱰᱤ ᱫᱤᱱ ᱯᱚᱨ ᱜᱮ ᱢᱮᱞᱟ ᱦᱩᱭᱩᱜ ᱠᱟᱱᱟ, ᱢᱟᱱᱮ ᱩᱱᱫᱤᱱ ᱫᱚ ᱠᱳᱵᱷᱤᱰ-19 ᱛᱮ ᱵᱚᱱᱫᱚ ᱜᱮ ᱛᱟᱦᱮᱸ ᱞᱮᱱᱟ ᱛᱚ᱾ ᱦᱮᱸ, ᱦᱮᱸ, ᱦᱮᱸ᱾ ᱟᱨ ᱛᱚ ᱯᱟᱛᱟ ᱮᱱᱮᱡ ᱛᱚ ᱵᱟᱯᱮ ᱮᱱᱮᱡ ᱠᱟᱱ? ᱦᱮᱸ, ᱪᱟᱞᱟᱜ ᱟᱞᱮ ᱟᱫᱚ, ᱱᱚᱜᱼᱚᱭ ᱞᱮ ᱵᱚᱞᱚᱭᱮᱱᱟ ᱛᱚ᱾ ᱚ᱾ ᱦᱮᱡ ᱫᱚᱞᱮ ᱦᱮᱡ ᱮᱱᱟ᱾ ᱦᱮᱸ᱾ ᱦᱮᱸ, ᱚᱱᱛᱮ ᱠᱷᱚᱱ ᱟᱹᱪᱩᱨ ᱟᱹᱪᱩᱨ ᱛᱮᱞᱮ ᱪᱟᱞᱟᱜᱼᱟ᱾ ᱦᱮᱸ᱾